ᱟᱢ ᱵᱷᱩᱠᱩᱥᱚᱜ ᱫᱚ ᱢᱟᱱᱮ ᱡᱟᱱᱣᱟᱨ ᱨᱤᱱ ᱜᱩᱨᱩ ᱥᱮ ᱟᱯᱟᱛ ᱠᱟᱱᱟ ᱠᱚ᱾ ᱛᱮᱦᱮᱧ ᱥᱟᱱᱟᱢ ᱠᱚ ᱡᱚᱦᱟᱨ, ᱥᱟᱶᱛᱮ ᱥᱟᱹᱜᱩᱱ ᱟᱛᱟᱝ ᱫᱟᱨᱟᱢ ᱱᱚᱣᱟ ᱤᱧᱟᱹᱜ ᱫᱷᱚᱨᱚᱢ ᱫᱤᱲᱚ ᱥᱚᱨᱮᱥ ᱢᱟᱨᱥᱟᱞ ᱰᱟᱦᱟᱨ ᱤᱭᱩᱴᱩᱵᱽ ᱪᱮᱱᱮᱞ ᱨᱮ᱾ ᱛᱚᱵᱮ ᱛᱮᱦᱮᱧ ᱤᱧᱟᱹᱜ ᱩᱯᱨᱩᱢ ᱟᱢ ᱵᱷᱩᱠᱩᱥᱚᱜ ᱢᱚᱥᱛᱚ ᱢᱟᱨᱟᱝ ᱵᱷᱩᱠᱩᱥᱩᱜ ᱡᱟᱱᱣᱟᱨ ᱠᱚᱭᱤᱡ ᱟᱯᱟᱛ᱾ ᱛᱮᱦᱮᱧ ᱤᱧᱟᱹᱜ ᱩᱯᱨᱩᱢ ᱢᱚᱥᱛᱚ ᱢᱟᱨᱟᱝ ᱵᱷᱩᱠᱩᱥᱩᱜ ᱡᱟᱱᱣᱟᱨ ᱠᱚᱭᱤᱡ ᱟᱯᱟᱛ᱾ ᱟᱨ ᱯᱩᱭᱞᱩ ᱨᱮ ᱱᱟᱥᱮ ᱱᱟᱥᱮ ᱯᱮ ᱧᱮᱞ ᱧᱚᱜ ᱠᱮᱫᱮᱭᱟ, ᱱᱟᱥᱮᱱᱟᱜ ᱡᱟᱦᱟᱸᱭ ᱫᱚ ᱵᱟᱱᱟ ᱮᱸᱜᱟ ᱞᱮᱠᱟᱭ ᱵᱷᱚᱠᱨᱟᱜ ᱠᱟᱱᱟ, ᱩᱱᱤ ᱫᱚ ᱚᱠᱚᱭ ᱢᱟᱥᱮ? ᱩᱱᱤ ᱫᱚ ᱦᱩᱭᱩᱜ ᱠᱟᱱᱟᱭ ᱥᱟᱞᱠᱷᱟᱱᱤᱡ ᱜᱩᱛᱤ, ᱥᱟᱞᱠᱷᱟᱱᱤᱡ ᱪᱟᱢᱪᱟ᱾ ᱢᱮᱱ ᱜᱟᱱᱚᱜᱼᱟ, ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱱᱟᱭᱠᱮ ᱱᱟᱨᱟᱭᱚᱱ ᱢᱩᱨᱢᱩ᱾ ᱛᱚᱵᱮ ᱱᱩᱭ ᱱᱟᱨᱟᱭᱚᱱ ᱢᱩᱨᱢᱩ ᱮᱸᱜᱟ ᱵᱟᱱᱟ ᱞᱮᱠᱟ ᱪᱮᱫ ᱮ ᱵᱷᱚᱠᱨᱟᱜ ᱠᱟᱱᱟ, ᱚᱱᱟ ᱜᱮ ᱠᱟᱹᱴᱤᱡ ᱵᱚ ᱟᱸᱡᱚᱢ ᱞᱮᱜᱮ᱾ ᱤᱱᱟᱹ ᱯᱚᱨᱮ ᱟᱵᱚ ᱦᱚᱸ, ᱪᱮ ᱤᱧ ᱦᱚᱸ ᱢᱤᱫ ᱡᱟᱱᱣᱟᱨ ᱠᱚᱭᱤᱡ ᱟᱯᱟᱛ ᱠᱟᱹᱱᱟᱹᱧ, ᱤᱧ ᱦᱚᱸ ᱠᱟᱹᱴᱤᱡ ᱤᱧ ᱜᱟᱨᱡᱟᱣ ᱧᱚᱜᱚᱜᱼᱟ, ᱜᱟᱨᱡᱟᱣ᱾ ᱛᱚᱵᱮ ᱫᱮᱞᱟ ᱵᱚᱱ ᱟᱸᱡᱚᱢ ᱞᱮᱜᱮ ᱟᱡᱟᱜ ᱚᱱᱟ ᱮᱸᱜᱟ ᱵᱟᱱᱟ ᱞᱮᱠᱟ ᱵᱷᱚᱠᱨᱟᱣ ᱟᱛᱮ ᱪᱮᱫ ᱮ ᱨᱚᱲ ᱠᱮᱜᱼᱟ᱾ ᱤᱧ ᱱᱟᱨᱟᱭᱚᱱ ᱢᱩᱨᱢᱩ, ᱤᱧ ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱤᱯᱚᱫᱟ ᱡᱚᱱᱟᱞ ᱥᱚᱵᱷᱟᱯᱚᱛᱤ᱾ ᱟᱫᱚ ᱛᱮᱦᱮᱧ ᱤᱧ ᱫᱤᱥᱚᱢ ᱦᱚᱲ ᱠᱚ ᱞᱟᱹᱜᱤᱫ ᱛᱮᱦᱮᱧ ᱱᱚᱣᱟ ᱤᱧ ᱢᱮᱢᱮᱱ ᱥᱟᱱᱟᱧ ᱠᱟᱱᱟ ᱡᱮ ᱟᱹᱫᱤᱵᱟᱹᱥᱤ ᱥᱚᱢᱟᱡᱽ ᱱᱤᱛᱚᱜ ᱟᱫᱚᱜ ᱟᱨ ᱜᱩᱡᱩᱜ ᱨᱮᱱᱟᱜ ᱠᱟᱛᱟ ᱫᱷᱟᱨᱮ ᱨᱮ ᱥᱮᱴᱮᱨᱮᱱᱟ᱾ ᱢᱮᱱᱠᱷᱟᱱ ᱟᱵᱚ ᱟᱹᱫᱤᱵᱟᱹᱥᱤ ᱥᱚᱢᱟᱡᱽ ᱨᱤᱱ ᱛᱤᱱᱟᱹᱜ ᱜᱟᱱ ᱵᱷᱩᱠᱩᱥᱩᱜ ᱦᱚᱲ ᱪᱚᱝ, ᱛᱤᱱᱟᱹᱜ ᱜᱟᱱ ᱥᱚᱝᱜᱚᱴᱷᱚᱱ ᱨᱤᱱ ᱟᱹᱭᱩᱨᱤᱭᱟᱹ ᱠᱚ ᱪᱚᱝ ᱛᱮᱦᱮᱧ ᱱᱚᱣᱟ ᱵᱤᱪᱟᱹᱨ ᱨᱮ ᱢᱮᱱᱟᱜ ᱠᱚᱣᱟ ᱡᱮ ᱵᱟᱝᱟ ᱟᱹᱫᱤᱵᱟᱹᱥᱤ ᱥᱮᱸᱜᱮᱞ ᱚᱵᱷᱤᱡᱟᱱ ᱵᱚᱱ ᱤᱬᱤᱡ ᱮᱭᱟ᱾ ᱟᱫᱚ ᱤᱧᱟᱹᱜ ᱢᱮᱱ ᱫᱚ ᱱᱚᱣᱟ ᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱟᱵᱚ ᱟᱹᱫᱤᱵᱟᱹᱥᱤ ᱥᱚᱢᱟᱡᱟᱜ ᱚᱫᱷᱤᱠᱟᱨ, ᱟᱵᱚᱣᱟᱜ ᱦᱟᱥᱟ, ᱟᱵᱚᱣᱟᱜ ᱵᱷᱟᱥᱟ, ᱟᱵᱚᱣᱟᱜ ᱡᱟᱹᱛᱤ, ᱟᱵᱚᱣᱟᱜ ᱫᱷᱚᱨᱚᱢ ᱛᱮᱦᱮᱧ ᱵᱟᱧᱪᱟᱣ ᱮ ᱠᱟᱹᱢᱤ ᱠᱟᱱᱟ᱾ ᱟᱫᱚ ᱟᱹᱫᱤᱵᱟᱹᱥᱤ ᱥᱮᱸᱜᱮᱞ ᱚᱵᱷᱤᱡᱟᱱ ᱛᱮᱦᱮᱧ ᱤᱬᱤᱡ ᱨᱮᱱᱟᱜ ᱮᱢ ᱵᱤᱪᱟᱹᱨᱮᱜᱼᱟ, ᱢᱟᱱᱮ ᱟᱢ ᱵᱷᱩᱠᱩᱥᱚᱜ ᱫᱚ ᱱᱚᱣᱟ ᱵᱩᱡᱷᱟᱹᱣ ᱦᱩᱭᱟᱢᱟ ᱡᱮ ᱴᱷᱟᱹᱣᱠᱟᱹ ᱜᱮ ᱟᱢᱟᱜ ᱛᱮᱦᱮᱧ ᱫᱷᱚᱨᱚᱢ, ᱵᱷᱟᱥᱟ, ᱡᱟᱹᱛᱤ, ᱫᱷᱚᱨᱚᱢ, ᱪᱟᱹᱠᱨᱤ ᱱᱩᱠᱨᱤ ᱠᱚ ᱛᱮᱦᱮᱧ ᱮᱢ ᱵᱤᱨᱳᱫᱷᱮᱜᱼᱟ᱾ ᱟᱫᱚ ᱛᱮᱦᱮᱧ ᱤᱧ ᱱᱚᱣᱟ ᱜᱮ ᱢᱮᱱ ᱥᱟᱱᱟᱧ ᱠᱟᱱᱟ ᱡᱮ ᱢᱟᱹᱱᱢᱤ ᱫᱚ ᱛᱮᱦᱮᱧ ᱥᱚᱢᱟᱡᱽ ᱨᱮᱜᱮ ᱛᱟᱦᱮᱱᱟᱭ ᱟᱨ ᱡᱟᱱᱣᱟᱨ ᱫᱚ ᱛᱮᱦᱮᱧ ᱥᱚᱢᱟᱡᱽ ᱨᱮᱫᱚ ᱵᱟᱝ ᱛᱟᱦᱮᱱ ᱥᱟᱱᱟᱭᱮᱭᱟ᱾ ᱟᱫᱚ ᱛᱮᱦᱮᱧ ᱡᱟᱦᱟᱸᱭ ᱟᱵᱚ ᱢᱟᱹᱱᱢᱤ ᱠᱷᱚᱱ ᱢᱟᱱᱣᱟ ᱨᱩᱯ ᱛᱮ ᱥᱚᱢᱟᱡᱽ ᱨᱮ ᱛᱟᱦᱮᱱ ᱥᱟᱱᱟᱭᱮᱫ ᱵᱚᱱᱟ, ᱮᱱᱠᱷᱟᱱ ᱥᱚᱢᱟᱡᱽ ᱨᱮᱱᱟᱜ ᱚᱫᱷᱤᱠᱟᱨ, ᱦᱟᱥᱟ, ᱵᱷᱟᱥᱟ, ᱡᱟᱹᱛᱤ, ᱫᱷᱚᱨᱚᱢ, ᱢᱟᱹᱱ, ᱥᱚᱢᱢᱟᱱ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱠᱚ ᱵᱟᱧᱪᱟᱣ ᱦᱩᱭᱩᱜᱼᱟ᱾ ᱟᱨ ᱡᱟᱱᱣᱟᱨ ᱪᱮᱫ ᱞᱮᱠᱟ ᱥᱚᱢᱟᱡᱽ ᱨᱮ ᱵᱟᱠᱚ ᱛᱟᱦᱮᱱᱟ, ᱡᱩᱫᱤ ᱡᱟᱱᱣᱟᱨ ᱞᱮᱠᱟ ᱛᱮᱦᱮᱧ ᱛᱟᱦᱮᱱ ᱥᱟᱱᱟᱭᱮᱫ ᱵᱚᱱ ᱠᱷᱟᱱ, ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱵᱤᱨᱳᱫᱷ ᱟᱠᱟ ᱵᱚᱱ ᱛᱟᱦᱮᱱ ᱢᱟ᱾ ᱟᱨ ᱩᱱᱠᱩ ᱠᱚᱫᱚ ᱵᱚᱱ ᱴᱷᱟᱹᱣᱠᱟᱹ ᱠᱚ ᱫᱷᱚᱨᱟᱭᱮᱫ ᱠᱚᱣᱟ, ᱢᱟᱱᱮ ᱡᱟᱱᱣᱟᱨ ᱨᱤᱱ ᱜᱩᱨᱩ ᱥᱮ ᱟᱯᱟᱛ ᱠᱟᱱᱟ ᱠᱚ᱾ ᱛᱮᱦᱮᱧ ᱟᱹᱫᱤᱵᱟᱹᱥᱤ ᱛᱮᱦᱮᱧ ᱡᱟᱦᱟᱸᱭ ᱠᱟᱹᱢᱤ ᱞᱟᱲᱟᱣᱱᱟᱭ ᱪᱟᱹᱞᱩ ᱟᱠᱟᱫ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ, ᱵᱤᱨᱳᱫᱷᱤ ᱦᱚᱲ ᱠᱚᱫᱚ᱾ ᱟᱫᱚ ᱢᱟ ᱛᱮᱦᱮᱧ ᱱᱤᱱᱟᱹᱜ ᱜᱮ ᱤᱧᱟᱹᱜ ᱢᱮᱱ ᱠᱟᱛᱷᱟ᱾ ᱡᱚᱦᱟᱨ᱾ ᱛᱚᱵᱮ ᱥᱟᱱᱟᱢ ᱵᱚᱭᱦᱟ ᱢᱤᱥᱤ ᱠᱚᱯᱮ ᱟᱸᱡᱚᱢ ᱠᱮᱫ ᱜᱮᱭᱟ ᱡᱮ ᱮᱸᱜᱟ ᱵᱟᱱᱟ ᱞᱮᱠᱟ ᱪᱮᱫ ᱮ ᱵᱷᱚᱠᱨᱟᱣ ᱠᱟᱱ ᱛᱟᱦᱮᱸᱫ᱾ ᱛᱚᱵᱮ ᱱᱤᱛᱚᱜ ᱟᱵᱚ ᱦᱚᱸ ᱠᱟᱹᱴᱤᱡ ᱡᱟᱱᱣᱟᱨ ᱠᱚᱭᱤᱡ ᱟᱯᱟᱛ ᱠᱟᱹᱱᱟᱹᱧ ᱤᱧ ᱦᱚᱸ, ᱤᱧ ᱦᱚᱸ ᱠᱟᱹᱴᱤᱡ ᱤᱧ ᱜᱟᱨᱡᱟᱣ ᱧᱚᱜᱚᱜᱼᱟ, ᱜᱟᱨᱡᱟᱣ ᱧᱚᱜᱚᱜᱼᱟ, ᱜᱟᱨᱡᱟᱣ᱾ ᱛᱚᱵᱮ ᱟᱯᱮ ᱥᱟᱱᱟᱢ ᱵᱚᱭᱦᱟ ᱢᱤᱥᱤ ᱠᱚ ᱩᱭᱦᱟᱹᱨ ᱯᱮ ᱟᱨ ᱵᱤᱪᱟᱹᱨ ᱯᱮ, ᱱᱚᱜᱼᱚᱭ ᱡᱟᱦᱟᱸ ᱛᱤᱱᱟᱹᱜ ᱜᱮ ᱢᱮᱱ ᱠᱮᱜᱼᱟ ᱱᱟᱨᱟᱱ ᱢᱩᱨᱢᱩ, ᱮᱱᱠᱷᱟᱱ ᱱᱚᱣᱟ ᱤᱫᱤ ᱠᱟᱛᱮ ᱟᱯᱮ ᱦᱚᱸ ᱠᱟᱹᱴᱤᱡ ᱢᱟᱭᱤᱱᱰ ᱨᱮ ᱠᱷᱮᱲᱟᱣ ᱧᱚᱜ ᱯᱮ᱾ ᱱᱩᱭ ᱢᱮᱱᱮᱜᱼᱟᱭ, ᱡᱟᱦᱟᱸᱭ ᱦᱟᱺᱰᱤ ᱪᱚᱰᱚᱨ ᱵᱟᱹᱜᱤ ᱠᱟᱛᱮ ᱫᱟᱜ ᱵᱟᱭ ᱪᱚᱰᱚᱨᱟ, ᱡᱟᱦᱟᱸᱭ ᱰᱟᱸᱰᱚᱢ ᱵᱟᱨᱚᱱ ᱵᱟᱹᱜᱤ ᱠᱟᱛᱮ ᱵᱤᱱ ᱰᱟᱸᱰᱚᱢ ᱵᱟᱨᱚᱱ ᱛᱮ ᱡᱟᱦᱟᱸᱭ ᱛᱷᱟᱱᱟ ᱯᱩᱞᱤᱥ ᱠᱳᱨᱴ ᱠᱚᱪᱟᱹᱨᱤ ᱦᱚᱨᱛᱮ ᱵᱟᱭ ᱪᱟᱞᱟᱜᱼᱟ, ᱡᱟᱦᱟᱸᱭ ᱥᱮᱫᱟᱭᱟᱜ ᱵᱟᱹᱜᱤ ᱠᱟᱛᱮ ᱱᱟᱣᱟ ᱛᱮ ᱵᱟᱭ ᱪᱟᱞᱟᱜᱼᱟ, ᱩᱱᱤ ᱫᱚᱭ ᱵᱷᱩᱠᱩᱥᱩᱜ ᱠᱟᱱᱟ, ᱩᱱᱤ ᱫᱚᱭ ᱡᱟᱱᱣᱟᱨ ᱠᱟᱱᱟ, ᱡᱟᱱᱣᱟᱨ᱾ ᱱᱚᱣᱟ ᱠᱟᱛᱷᱟᱭ ᱢᱮᱱ ᱠᱮᱜᱼᱟ ᱱᱟᱨᱟᱱ ᱢᱩᱨᱢᱩ᱾ ᱛᱚᱵᱮ ᱟᱯᱮ ᱱᱚᱰᱮ ᱩᱭᱦᱟᱹᱨ ᱧᱚᱜ ᱯᱮ, ᱱᱟᱨᱟᱱ ᱢᱩᱨᱢᱩ ᱡᱟᱦᱟᱸᱭ ᱢᱮᱱ ᱠᱮᱜᱼᱟ, ᱦᱟᱺᱰᱤ ᱪᱚᱰᱚᱨ ᱠᱷᱚᱱ ᱫᱟᱜ ᱪᱚᱰᱚᱨ ᱛᱮ ᱡᱟᱦᱟᱸ ᱵᱟᱭ ᱩᱪᱟᱹᱲᱚᱜᱼᱟ, ᱰᱟᱸᱰᱚᱢ ᱵᱟᱨᱚᱱ ᱵᱟᱹᱜᱤ ᱠᱟᱛᱮ ᱡᱟᱦᱟᱸᱭ ᱛᱷᱟᱱᱟ ᱯᱩᱞᱤᱥ ᱠᱳᱨᱴ ᱠᱚᱪᱟᱹᱨᱤ ᱥᱮᱫᱟᱜ ᱠᱟᱛᱷᱟ ᱵᱟᱭ ᱢᱟᱱᱟᱣᱟ, ᱩᱱᱤ ᱫᱚ ᱵᱷᱩᱠᱩᱥᱩᱜ, ᱩᱱᱤ ᱫᱚ ᱢᱤᱫᱴᱟᱝ ᱡᱟᱱᱣᱟᱨ, ᱡᱟᱱᱣᱟᱨ ᱠᱚᱭᱤᱡ ᱟᱯᱟᱛ, ᱱᱚᱣᱟ ᱠᱟᱛᱷᱟᱭ ᱢᱮᱱ ᱠᱮᱜᱼᱟ᱾ ᱮᱱᱠᱷᱟᱱ ᱟᱯᱮ ᱩᱭᱦᱟᱹᱨ ᱯᱮ ᱛᱟᱵᱚᱱ, ᱟᱨ ᱱᱚᱜᱼᱚᱭ ᱢᱮᱱ ᱠᱮᱫ ᱱᱚᱣᱟ, ᱡᱟᱦᱟᱸᱭ ᱢᱟᱨᱮᱱᱟᱜ ᱵᱟᱹᱜᱤ ᱠᱟᱛᱮ ᱱᱟᱣᱟ ᱰᱟᱦᱟᱨ ᱛᱮ ᱵᱟᱭ ᱥᱮᱱᱚᱜᱼᱟ, ᱩᱱᱤ ᱦᱚᱸ ᱢᱟᱨᱟᱝ ᱢᱚᱥᱛᱚ ᱵᱷᱩᱠᱩᱥᱩᱜ ᱡᱟᱱᱣᱟᱨ ᱠᱚᱭᱤᱡ ᱟᱯᱟᱛ, ᱱᱚᱣᱟ ᱠᱟᱛᱷᱟᱭ ᱢᱮᱱ ᱠᱮᱜᱼᱟ᱾ ᱛᱚᱵᱮ ᱟᱯᱮ ᱩᱭᱦᱟᱹᱨ ᱯᱮ, ᱡᱚᱠᱷᱚᱱ ᱜᱚᱲᱚᱢ ᱦᱟᱲᱟᱢ ᱛᱮᱠᱚ ᱠᱚ ᱛᱟᱦᱮᱸ ᱞᱮᱱᱟ ᱟᱨ ᱫᱟᱫᱟ ᱦᱟᱲᱟᱢ ᱛᱮᱠᱚ ᱠᱚ ᱛᱟᱦᱮᱸ ᱞᱮᱱᱟ, ᱩᱱᱠᱩ ᱦᱚᱸ ᱚᱱᱟ ᱨᱮᱜᱮ ᱠᱚ ᱛᱟᱦᱮᱸ ᱠᱟᱱᱟ, ᱡᱟᱦᱟᱸ ᱫᱚ ᱰᱟᱸᱰᱚᱢ ᱵᱟᱨᱚᱱ ᱨᱮ, ᱦᱟᱺᱰᱤ ᱪᱚᱰᱚᱨ ᱨᱮ, ᱟᱨ ᱥᱮᱫᱟᱭ ᱢᱟᱨᱮᱱᱟᱜ ᱨᱮ᱾ ᱮᱱᱠᱷᱟᱱ ᱫᱟᱫᱟ ᱦᱟᱲᱟᱢ ᱦᱚᱸ ᱵᱷᱩᱠᱩᱥᱩᱜ, ᱩᱱᱤ ᱦᱚᱸ ᱢᱟᱨᱟᱝ ᱢᱚᱥᱛᱚ ᱡᱟᱱᱣᱟᱨᱤᱡ ᱟᱯᱟᱛ᱾ ᱤᱱᱟᱹ ᱯᱚᱨᱮ ᱦᱮᱡ ᱮᱱᱟ ᱜᱚᱲᱚᱢ ᱦᱟᱲᱟᱢ᱾ ᱜᱚᱲᱚᱢ ᱦᱟᱲᱟᱢ ᱦᱚᱸ ᱚᱱᱟ ᱨᱮᱜᱮ ᱛᱟᱦᱮᱸᱭᱮᱱᱟᱭ᱾ ᱩᱱᱤ ᱦᱚᱸ ᱢᱚᱥᱛᱚ ᱢᱟᱨᱟᱝ ᱵᱷᱩᱠᱩᱥᱩ, ᱢᱚᱥᱛᱚ ᱢᱟᱨᱟᱝ ᱡᱟᱱᱣᱟᱨᱤᱡ ᱟᱯᱟᱛ᱾ ᱤᱱᱟᱹ ᱯᱚᱨᱮ ᱵᱟᱵᱟ ᱛᱟᱠᱚ ᱦᱚᱸ ᱚᱱᱟ ᱯᱟᱨᱠᱚᱢ ᱨᱮᱜᱮ, ᱚᱱᱟ ᱯᱤᱸᱰᱟᱹ ᱨᱮᱜᱮ, ᱚᱱᱟ ᱜᱟᱸᱰᱚ ᱨᱮᱜᱮ, ᱚᱱᱟ ᱢᱟᱹᱪᱤ ᱨᱮᱜᱮ ᱫᱩᱲᱩᱵ ᱢᱮᱱᱟᱜ ᱟᱠᱟᱫ ᱠᱚᱣᱟ᱾ ᱚᱱᱟ ᱥᱮᱫᱟᱭ ᱨᱮᱜᱮ ᱢᱮᱱᱟᱜ ᱟᱠᱟᱫ ᱠᱚᱣᱟ᱾ ᱩᱱᱠᱩ ᱦᱚᱸ ᱢᱚᱥᱛᱚ ᱢᱟᱨᱟᱝ ᱵᱷᱩᱠᱩᱥᱩ ᱡᱟᱱᱣᱟᱨ ᱠᱚᱨᱮᱱ ᱟᱯᱟᱛ᱾ ᱢᱮᱱᱠᱷᱟᱱ ᱱᱤᱛᱚᱜ ᱤᱧ ᱦᱚᱸ ᱚᱱᱠᱟ ᱜᱮ ᱢᱮᱱᱟᱜ ᱟᱠᱟᱫᱤᱧᱟ᱾ ᱪᱮᱫᱟᱜ ᱥᱮ ᱱᱤᱛᱚᱜ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱵᱟᱹᱧ ᱢᱮᱥᱟ ᱟᱠᱟᱱᱟ, ᱱᱟᱣᱟ ᱰᱟᱦᱟᱨ ᱵᱟᱹᱧ ᱯᱟᱸᱡᱟ ᱟᱠᱟᱫᱼᱟ, ᱵᱮᱨᱮᱞ ᱫᱟᱜ ᱵᱟᱹᱧ ᱪᱚᱰᱚᱨ ᱟᱠᱟᱫᱼᱟ᱾ ᱢᱮᱱᱠᱷᱟᱱ ᱤᱧ ᱦᱚᱸ ᱢᱚᱥᱛᱚ ᱢᱟᱨᱟᱝ ᱵᱷᱩᱠᱩᱥᱩ ᱡᱟᱱᱣᱟᱨ ᱠᱚᱧ ᱟᱯᱟᱛ᱾ ᱛᱚᱵᱮ ᱤᱧ ᱥᱟᱶᱛᱮ ᱟᱨ ᱛᱤᱱᱟᱹᱜ ᱦᱚᱲ ᱢᱮᱱᱟᱜ ᱟᱠᱟᱫ ᱯᱮ ᱛᱟᱵᱚᱱᱟ, ᱡᱟᱦᱟᱸᱭ ᱦᱟᱺᱰᱤ ᱯᱮ ᱪᱚᱰᱚᱨᱮᱫ ᱛᱟᱵᱚᱱᱟ, ᱡᱟᱦᱟᱸᱭ ᱥᱮᱫᱟᱭ ᱨᱮᱜᱮ ᱢᱮᱱᱟᱜ ᱟᱠᱟᱫ ᱯᱮ ᱛᱟᱵᱚᱱᱟ, ᱩᱱᱠᱩ ᱠᱚ ᱡᱚᱛᱚ ᱢᱚᱥᱛᱚ ᱢᱟᱨᱟᱝ ᱵᱷᱩᱠᱩᱥᱩᱜ ᱠᱟᱱᱟ ᱯᱮ ᱜᱚᱢᱠᱮ, ᱟᱨ ᱡᱟᱱᱣᱟᱨ ᱠᱚᱨᱮᱱ ᱟᱯᱟᱛ ᱦᱚᱸ᱾ ᱛᱚᱵᱮ ᱩᱭᱦᱟᱹᱨ ᱯᱮ, ᱥᱟᱶᱛᱟ ᱥᱚᱢᱟᱡᱽ ᱡᱟᱹᱛᱤ ᱫᱷᱚᱨᱚᱢ ᱱᱚᱜᱼᱚ ᱱᱚᱝᱠᱟᱱ ᱠᱟᱛᱷᱟ ᱟᱹᱰᱤ ᱟᱭᱢᱟ ᱠᱤᱪᱷᱩᱭ ᱢᱮᱱ ᱠᱮᱜᱼᱟ᱾ ᱛᱚᱵᱮ ᱟᱯᱮ ᱩᱭᱦᱟᱹᱨ ᱯᱮ, ᱫᱟᱫᱟ ᱦᱟᱲᱟᱢ, ᱜᱚᱲᱚᱢ ᱦᱟᱲᱟᱢ, ᱟᱯᱟᱛ ᱟᱨ ᱱᱤᱛᱚᱜ᱾ ᱱᱤᱛᱚᱜ ᱫᱚ ᱟᱵᱚ ᱫᱚ ᱥᱟᱶᱛᱟ ᱥᱚᱢᱟᱡᱽ ᱡᱟᱹᱛᱤ ᱫᱷᱚᱨᱚᱢ ᱛᱟᱵᱚ ᱫᱚ ᱵᱟᱹᱪᱩᱜ ᱟᱠᱟᱫ ᱪᱮᱫ ᱦᱚᱸ᱾ ᱱᱟᱨᱟᱱ ᱪᱮ ᱥᱟᱞᱠᱷᱟᱱᱟᱜ ᱢᱮᱱ ᱦᱤᱥᱟᱹᱵ ᱛᱮᱫᱚ, ᱡᱟᱦᱟᱸᱭ ᱱᱟᱣᱟ ᱰᱟᱦᱟᱨ ᱛᱮ ᱪᱟᱞᱟᱜ ᱠᱟᱱᱟᱭ, ᱡᱟᱦᱟᱸᱭ ᱵᱮᱨᱮᱞ ᱫᱟᱜ ᱮ ᱪᱚᱰᱚᱨᱮᱜᱼᱟ, ᱡᱟᱦᱟᱸᱭ ᱰᱟᱸᱰᱚᱢ ᱵᱟᱨᱚᱱᱮ ᱵᱟᱹᱜᱤᱭᱟᱜ ᱠᱟᱱᱟ, ᱩᱱᱠᱩ ᱠᱚᱫᱚ ᱥᱟᱶᱛᱟ ᱥᱚᱢᱟᱡᱽ ᱡᱟᱹᱛᱤ ᱫᱷᱚᱨᱚᱢ ᱦᱮᱱᱛᱮᱱ ᱨᱟᱡᱽ ᱨᱳᱡᱽᱜᱟᱨ ᱪᱟᱥᱵᱟᱥ ᱦᱮᱱᱛᱮᱱ ᱪᱮᱫ ᱠᱚᱪᱚᱝ, ᱩᱱᱠᱩ ᱫᱚ ᱚᱱᱟ ᱠᱚ ᱵᱟᱧᱪᱟᱣ ᱫᱟᱲᱮᱭᱟᱜᱼᱟ᱾ ᱟᱨ ᱥᱮᱫᱟᱭ ᱫᱚ ᱡᱟᱦᱟᱸ ᱢᱟᱨᱮᱱᱟᱜ ᱛᱟᱦᱮᱸ ᱞᱮᱱᱟ, ᱚᱱᱟ ᱫᱚ ᱥᱟᱶᱛᱟ ᱥᱚᱢᱟᱡᱽ ᱡᱟᱹᱛᱤ ᱫᱷᱚᱨᱚᱢ ᱫᱚ ᱵᱟᱝ ᱛᱟᱦᱮᱸ ᱠᱟᱱᱟ᱾ ᱛᱚᱵᱮ ᱱᱚᱰᱮ ᱩᱭᱦᱟᱹᱨᱚᱜ ᱠᱟᱱᱟ ᱱᱚᱣᱟ ᱠᱟᱛᱷᱟ ᱟᱨᱦᱚᱸ, ᱥᱟᱞᱠᱷᱟᱱ ᱢᱩᱨᱢᱩ ᱟᱨ ᱱᱟᱨᱟᱱ ᱢᱩᱨᱢᱩ ᱥᱟᱶᱛᱮ ᱡᱟᱦᱟᱸ ᱛᱤᱱᱟᱹᱜ ᱜᱮ ᱟᱥᱟ ᱪᱮᱞᱟ ᱢᱮᱱᱟᱜ ᱟᱠᱟᱫ ᱠᱚᱣᱟ, ᱡᱚᱛᱚ ᱩᱱᱠᱩ ᱦᱚᱸ ᱡᱟᱱᱣᱟᱨ ᱠᱚ ᱛᱟᱦᱮᱸ ᱠᱟᱱᱟ᱾ ᱦᱚᱞᱟ ᱢᱟᱫᱷᱮᱨ ᱥᱟᱞᱠᱷᱟᱱ ᱢᱩᱨᱢᱩ ᱫᱟᱜ ᱪᱚᱰᱚᱨ ᱥᱮᱸᱜᱮᱞ ᱫᱷᱚᱨᱚᱢ ᱨᱮ ᱪᱮ ᱫᱟᱜ ᱪᱚᱰᱚᱨ ᱪᱩᱞᱦᱟᱹ ᱨᱮ ᱥᱮᱸᱜᱮᱞ ᱮ ᱡᱩᱞ ᱠᱮᱜᱼᱟ ᱥᱚᱝᱜᱚᱴᱷᱚᱱ ᱨᱮᱱᱟᱜ᱾ ᱤᱱᱟᱹ ᱯᱚᱨᱮ ᱜᱮ ᱥᱟᱶᱛᱟ ᱥᱚᱢᱟᱡᱽ ᱡᱟᱹᱛᱤ ᱫᱷᱚᱨᱚᱢ ᱫᱚ ᱵᱮᱱᱟᱣ ᱟᱠᱟᱱᱟ, ᱵᱮᱨᱮᱫ ᱟᱠᱟᱱᱟ᱾ ᱥᱮᱫᱟᱭᱟᱜ ᱨᱮᱫᱚ ᱵᱟᱝᱟ, ᱥᱮᱫᱟᱭ ᱨᱮᱫᱚ ᱵᱷᱩᱠᱩᱥᱩ ᱟᱨ ᱡᱟᱱᱣᱟᱨ ᱜᱮ᱾ ᱛᱚᱵᱮ ᱤᱧ ᱩᱭᱦᱟᱹᱨ ᱫᱟᱲᱮᱭᱟᱜ ᱠᱟᱹᱱᱟᱹᱧ, ᱡᱟᱱᱣᱟᱨ ᱠᱚᱢᱟ ᱡᱤᱞᱤᱧ ᱡᱤᱞᱤᱧ ᱪᱟᱭᱞᱚᱢ, ᱡᱤᱞᱤᱧ ᱡᱤᱞᱤᱧ ᱨᱟᱢᱟ ᱛᱟᱠᱚ, ᱟᱨ ᱦᱚᱲᱢᱚ ᱨᱮ ᱩᱵ ᱢᱟ ᱫᱷᱟᱹᱨᱜᱩᱢ ᱫᱷᱟᱹᱨᱜᱩᱢ᱾ ᱱᱩᱭ ᱥᱟᱞᱠᱷᱟᱱᱟᱜ ᱦᱚᱸ ᱫᱷᱟᱹᱨᱜᱩᱢ ᱫᱷᱟᱹᱨᱜᱩᱢ ᱩᱵ ᱛᱟᱦᱮᱸ ᱠᱟᱱᱟ ᱯᱩᱨᱟᱹ᱾ ᱨᱟᱢᱟ ᱦᱚᱸ ᱱᱚᱝᱠᱟ ᱠᱚ ᱱᱮᱜ ᱡᱤᱞᱤᱧ ᱛᱟᱦᱮᱸ ᱞᱮᱱᱟ ᱯᱟᱞᱮ ᱛᱟᱭ, ᱥᱟᱞᱠᱷᱟᱱ ᱢᱩᱨᱢᱩ ᱟᱨ ᱟᱡᱨᱮᱱ ᱪᱮᱞᱟ ᱪᱟᱢᱪᱟ ᱠᱚᱣᱟᱜ᱾ ᱟᱨ ᱪᱟᱞᱟᱢ ᱦᱚᱸ ᱯᱩᱨᱟᱹ ᱡᱤᱞᱤᱧ ᱡᱤᱞᱤᱧ, ᱱᱟᱨᱟᱱ ᱢᱩᱨᱢᱩᱣᱟᱜ ᱦᱚᱸ, ᱥᱟᱞᱠᱷᱟᱱᱟᱜ ᱦᱚᱸ, ᱟᱨ ᱡᱟᱦᱟᱸ ᱛᱤᱱᱟᱹᱜ ᱜᱮ ᱪᱟᱢᱪᱟ ᱢᱮᱱᱟᱜ ᱟᱠᱟᱫ ᱠᱚᱣᱟ ᱠᱟᱹᱢᱤᱭᱟᱹ ᱠᱚ, ᱱᱮᱜ ᱡᱤᱞᱤᱧ ᱛᱟᱦᱮᱸ ᱠᱟᱱᱟ, ᱱᱮᱜ ᱡᱤᱞᱤᱧ᱾ ᱢᱮᱱᱠᱷᱟᱱ ᱱᱤᱛᱚᱜ ᱪᱮᱫ ᱪᱮᱠᱟᱭᱮᱱᱟ? ᱥᱟᱞᱠᱷᱟᱱ ᱢᱩᱨᱢᱩ ᱡᱚᱠᱷᱚᱱ ᱫᱟᱜ ᱨᱮ ᱥᱮᱸᱜᱮᱞ ᱡᱩᱞ ᱠᱮᱜᱼᱟ, ᱱᱚᱣᱟ ᱠᱟᱹᱴᱩᱵ ᱛᱮᱠᱚ ᱠᱚ ᱥᱮᱠᱟᱣ ᱠᱮᱜᱼᱟ, ᱨᱟᱢᱟ ᱠᱷᱟᱴᱚᱭᱮᱱᱟ᱾ ᱨᱟᱢᱟ ᱠᱷᱟᱴᱚᱭᱮᱱᱟ ᱡᱚᱛᱚ ᱦᱚᱲᱟᱜ, ᱥᱟᱞᱠᱷᱟᱱ ᱢᱩᱨᱢᱩ ᱥᱟᱶᱛᱮ ᱡᱟᱦᱟᱸ ᱛᱤᱱᱟᱹᱜ ᱜᱮ ᱪᱮᱞᱟ ᱪᱟᱢᱪᱟ ᱱᱟᱨᱟᱱ ᱥᱟᱞᱟᱜ ᱢᱮᱱᱟᱜ ᱟᱠᱟᱫ ᱠᱚᱣᱟ, ᱡᱚᱛᱚ ᱦᱚᱲᱟᱜ ᱨᱟᱢᱟ ᱠᱷᱟᱴᱚᱭᱮᱱᱟ᱾ ᱟᱨ ᱪᱟᱭᱞᱚᱢ ᱦᱚᱸ ᱛᱟᱠᱚ ᱠᱚ ᱥᱮᱠᱟᱣ ᱠᱮᱜᱼᱟ ᱪᱮ ᱴᱷᱮᱠᱟᱣ ᱠᱮᱜᱼᱟ ᱠᱚ, ᱠᱷᱟᱱ ᱪᱟᱭᱞᱚᱢ ᱦᱚᱸ ᱛᱟᱠᱚ ᱵᱟᱹᱲᱭᱟᱹᱭᱮᱱᱟ᱾ ᱟᱨ ᱱᱚᱣᱟ ᱫᱟᱜ ᱨᱮ ᱡᱩᱞ ᱟᱠᱟᱫ ᱥᱮᱸᱜᱮᱞ ᱨᱮᱜᱮ, ᱟᱠᱚᱣᱟᱜ ᱥᱚᱝᱜᱚᱴᱷᱚᱱ ᱨᱮᱱᱟᱜ ᱥᱮᱸᱜᱮᱞ ᱨᱮᱜᱮ ᱟᱠᱚᱣᱟᱜ ᱦᱚᱲᱢᱚ ᱦᱚᱸᱠᱚ ᱥᱮᱠᱟᱣ ᱠᱮᱫ ᱯᱟᱞᱮ, ᱥᱮᱠᱟᱣ ᱠᱮᱫ ᱛᱟᱠᱚᱣᱟ ᱠᱚ ᱯᱟᱞᱮ᱾ ᱮᱱᱠᱷᱟᱱ ᱚᱱᱟ ᱠᱚ ᱪᱟᱵᱟᱭᱮᱱᱟ, ᱨᱟᱢᱟ ᱠᱷᱟᱴᱚᱭᱮᱱᱟ, ᱪᱟᱭᱞᱚᱢ ᱵᱟᱹᱲᱭᱟᱹᱭᱮᱱᱟ, ᱫᱷᱟᱹᱨᱜᱩᱢ ᱫᱷᱟᱹᱨᱜᱩᱢ ᱩᱵ ᱡᱟᱞᱟᱫ ᱮᱱᱟ ᱟᱠᱚ ᱟᱹᱫᱤᱵᱟᱹᱥᱤ ᱥᱚᱝᱜᱚᱴᱷᱚᱱ ᱨᱮᱱᱟᱜ ᱥᱮᱸᱜᱮᱞ ᱛᱮ᱾ ᱮᱱᱠᱷᱟᱱ ᱢᱟᱹᱱᱢᱤ ᱨᱩᱯ ᱛᱮᱠᱚ ᱧᱮᱞᱮᱱᱟ, ᱪᱮ ᱦᱚᱲ ᱞᱮᱠᱟ ᱠᱚ ᱧᱮᱞᱚᱜ ᱠᱟᱱᱟ᱾ ᱢᱮᱱᱠᱷᱟᱱ ᱟᱵᱚ ᱫᱚ ᱥᱮᱸᱜᱮᱞ ᱨᱮ ᱵᱟᱵᱚ ᱥᱮᱠᱟᱣ ᱟᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮ ᱵᱟᱵᱚ ᱢᱮᱥᱟ ᱟᱠᱟᱱᱟ᱾ ᱮᱱᱠᱷᱟᱱ ᱱᱤᱛᱚᱜ ᱫᱚ ᱟᱵᱚ ᱫᱚ ᱵᱷᱩᱠᱩᱥᱩ ᱟᱨ ᱡᱟᱱᱣᱟᱨ ᱨᱮᱜᱮ ᱢᱮᱱᱟᱜ ᱟᱠᱟᱫ ᱵᱚᱱᱟ᱾ ᱛᱚᱵᱮ ᱟᱯᱮ ᱩᱭᱦᱟᱹᱨ ᱯᱮ, ᱵᱤᱪᱟᱹᱨ ᱯᱮ ᱛᱟᱵᱚᱱ᱾ ᱛᱚᱵᱮ ᱱᱟᱨᱟᱭᱚᱱ ᱢᱩᱨᱢᱩᱧ ᱢᱮᱛᱟᱭᱟ, ᱦᱮᱸ ᱛᱮᱭᱟ, ᱟᱯᱮ ᱨᱮᱱ ᱯᱮᱲᱟ ᱯᱩᱨᱵᱷᱩ ᱠᱚᱦᱚᱸ ᱯᱟᱞᱮ ᱡᱚᱛᱚ ᱢᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮ ᱵᱟᱠᱚ ᱢᱮᱥᱟ ᱟᱠᱟᱱᱟ ᱯᱟᱞᱮ᱾ ᱟᱢ ᱠᱤᱪᱷᱩ ᱢᱮᱥᱟ ᱟᱠᱟᱱᱟ, ᱚᱲᱟᱜ ᱦᱚᱲ ᱢᱟ ᱡᱚᱛᱚ ᱵᱟᱠᱚ ᱢᱮᱥᱟ ᱟᱠᱟᱱᱟ᱾ ᱛᱚᱵᱮ ᱟᱯᱮ ᱚᱲᱟᱜ ᱦᱚᱲ ᱥᱟᱶᱛᱮ ᱡᱟᱦᱟᱸ ᱛᱤᱱᱟᱹᱜ ᱯᱮᱲᱟ ᱯᱩᱨᱵᱷᱩ ᱛᱟᱢ ᱢᱮᱱᱟᱜ ᱠᱚᱣᱟ, ᱪᱮᱫ ᱩᱱᱠᱩ ᱦᱚᱸ ᱡᱟᱱᱣᱟᱨ ᱠᱟᱱᱟ ᱠᱚ? ᱩᱱᱠᱩ ᱦᱚᱸ ᱢᱚᱥᱛᱚ ᱢᱟᱨᱟᱝ ᱵᱷᱩᱠᱩᱥᱩᱜ ᱠᱟᱱᱟ ᱠᱚ? ᱛᱚᱵᱮ ᱥᱟᱱᱟᱢ ᱵᱚᱭᱦᱟ ᱢᱤᱥᱤ ᱠᱚ, ᱤᱧ ᱦᱚᱸ ᱡᱟᱦᱟᱸ ᱧᱩᱛᱩᱢ ᱟᱠᱟᱫ ᱵᱚᱱ ᱜᱮᱭᱟᱭ ᱡᱮ ᱡᱟᱱᱣᱟᱨ ᱠᱚᱭᱤᱡ ᱟᱯᱟᱛ ᱠᱟᱹᱱᱟᱹᱧ, ᱛᱚᱵᱮ ᱤᱧ ᱦᱟᱲᱟᱢ ᱤᱫᱤ ᱜᱚᱫᱚᱜ ᱠᱟᱱᱟ, ᱚᱱᱟᱛᱮ ᱡᱟᱹᱥᱛᱤ ᱢᱟ ᱵᱟᱹᱧ ᱵᱷᱚᱠᱨᱟᱣ ᱫᱟᱲᱮᱭᱟᱜ ᱠᱟᱱᱟ᱾ ᱢᱮᱱᱠᱷᱟᱱ ᱤᱧ ᱥᱟᱱᱟᱢ ᱠᱚᱣᱟᱜ ᱥᱟᱯᱳᱨᱴ ᱤᱧ ᱫᱚᱨᱠᱟᱨᱚᱜᱼᱟ, ᱜᱚᱲᱚᱧ ᱫᱚᱨᱠᱟᱨᱚᱜᱼᱟ, ᱡᱮᱢᱚᱱ ᱡᱚᱛᱚ ᱠᱚᱛᱮ ᱵᱚ ᱵᱷᱚᱠᱨᱟᱣ ᱞᱮᱱᱠᱷᱟᱱ ᱱᱟᱨᱟᱱ ᱢᱩᱨᱢᱩ ᱦᱚᱸ ᱯᱟᱪᱮ ᱡᱟᱱᱣᱟᱨ ᱫᱟᱲᱮᱭᱟᱜᱼᱟ᱾ ᱛᱚᱵᱮ ᱵᱟᱹᱲᱛᱤ ᱵᱟᱝ ᱵᱤᱞᱚᱢ ᱠᱟᱛᱮ ᱟᱹᱰᱤ ᱩᱥᱟᱹᱨᱟ ᱵᱚ ᱮᱛᱚᱦᱚᱵ ᱢᱟ᱾ ᱛᱚᱵᱮ ᱱᱚᱣᱟ ᱤᱫᱤ ᱠᱟᱛᱮ ᱟᱯᱮᱭᱟᱜ ᱨᱟᱭ ᱛᱟᱵᱚᱱ ᱪᱮᱫ, ᱟᱯᱮᱭᱟᱜ ᱩᱭᱦᱟᱹᱨ ᱛᱟᱵᱚᱱ ᱪᱮᱫ, ᱵᱤᱪᱟᱹᱨ ᱛᱟᱵᱚᱱ ᱪᱮᱫ, ᱡᱮ ᱥᱟᱹᱨᱤᱜᱮ ᱱᱟᱨᱟᱱ ᱢᱩᱨᱢᱩ ᱛᱤᱱᱟᱹᱜ ᱡᱚᱛᱷᱟᱛ, ᱛᱤᱱᱟᱹᱜ ᱵᱟᱹᱲᱤᱡ ᱮ ᱢᱮᱱ ᱟᱠᱟᱫ, ᱚᱱᱟ ᱫᱚ ᱥᱟᱱᱟᱢ ᱠᱚᱛᱮ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ᱾ ᱯᱩᱨᱟᱹ ᱠᱷᱮᱪᱲᱟ ᱛᱮ ᱞᱟᱭᱤᱠ ᱟᱜ ᱯᱮ, ᱠᱚᱢᱮᱱᱴ ᱮᱢᱟᱹᱧ ᱯᱮ, ᱟᱨ ᱫᱟᱲᱮᱭᱟᱜ ᱠᱷᱟᱱ ᱯᱮ ᱯᱩᱨᱟᱹ ᱡᱟᱦᱟᱱᱟᱜ ᱵᱟᱹᱫᱽ ᱨᱮ ᱦᱩᱲᱩ ᱮᱨ ᱠᱮᱫ ᱞᱮᱠᱟ ᱯᱩᱨᱟᱹ ᱱᱚᱣᱟ ᱠᱷᱚᱵᱚᱨ ᱠᱚ ᱪᱷᱤᱛᱤᱭᱟᱹᱣ ᱯᱟᱥᱱᱟᱣ ᱯᱮ ᱛᱟᱵᱚᱱ, ᱡᱮ ᱱᱟᱨᱟᱭᱚᱱ ᱢᱩᱨᱢᱩ ᱫᱚ ᱥᱟᱹᱨᱤᱜᱮ ᱢᱟᱱᱣᱟ ᱪᱮ ᱢᱟᱹᱱᱢᱤ ᱠᱟᱱᱟ, ᱪᱮ ᱟᱵᱚ ᱫᱚ ᱥᱟᱹᱨᱤᱜᱮ ᱡᱟᱱᱣᱟᱨ ᱠᱟᱱᱟ ᱵᱚ, ᱪᱮ ᱵᱷᱩᱠᱩ ᱥᱩᱜ ᱠᱟᱱᱟ ᱵᱚ᱾ ᱢᱟ ᱮᱱᱠᱷᱟᱱ ᱱᱤᱛᱚᱜ ᱫᱚ ᱱᱤᱱᱟᱹᱜ ᱜᱮ, ᱥᱟᱱᱟᱢ ᱠᱚ ᱡᱚᱦᱟᱨ᱾